ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱞᱟᱸᱜᱟ ᱪᱟᱵᱟᱭᱮᱱᱟᱹᱧ᱾ ᱞᱟᱸᱜᱟ ᱪᱟᱵᱟᱭᱮᱱᱟᱢ? ᱟᱫᱚ? ᱦᱮᱸ? ᱪᱮᱫ ᱠᱷᱟᱹᱛᱤᱨ ᱚᱱᱠᱟᱢ ᱫᱟᱹᱲ ᱠᱟᱜᱼᱟ, ᱢᱟᱥᱮ ᱞᱟᱹᱭ ᱢᱮ? ᱪᱮᱫ ᱠᱷᱟᱹᱛᱤᱨ ᱤᱧ ᱫᱟᱹᱲ ᱠᱟᱜᱼᱟ? ᱦᱮᱸ? ᱚᱱᱛᱮ ᱨᱮ ᱢᱤᱫ ᱦᱚᱲᱤᱧ ᱧᱮᱞ ᱠᱮᱫᱮᱭᱟ᱾ ᱟᱪᱪᱷᱟ᱾ ᱴᱟᱴᱠᱟ ᱜᱤᱧ ᱵᱚᱛᱚᱨ ᱮᱱᱟ ᱤᱧ ᱢᱟ᱾ ᱤᱧ ᱪᱮᱫ ᱤᱧ ᱞᱟᱹᱭᱟᱢᱟ ᱢᱤᱱᱩ, ᱤᱧ ᱦᱚᱸ ᱚᱱᱠᱟ ᱜᱮ ᱯᱟᱨᱟ᱾ ᱮ ᱵᱟᱯᱟ, ᱚᱠᱚᱭ ᱛᱟᱨ ᱡᱮ ᱴᱟᱴᱠᱟ ᱜᱮ ᱩᱰᱩᱠ ᱠᱟᱹᱫᱤᱧᱟᱭ ᱵᱩᱡᱷᱟᱹᱣ᱾ ᱛᱟᱨ ᱛᱟᱨᱟ ᱪᱟᱵᱟᱭᱮᱱᱟ᱾ ᱤᱧ ᱞᱟᱹᱭ ᱪᱮᱫ ᱪᱚᱝ ᱟᱢ ᱫᱟᱫᱟ ᱠᱚᱠᱚ ᱦᱩᱭ ᱠᱚᱜᱼᱟ᱾ ᱚᱱᱟ ᱠᱷᱟᱹᱛᱤᱨ ᱮᱠᱥᱟ ᱢᱮᱫ ᱡᱟᱹᱯᱤᱫ ᱠᱟᱛᱮᱧ ᱫᱟᱹᱲ ᱠᱮᱜᱼᱟ᱾ ᱯᱩᱨᱟᱹᱧ ᱥᱮᱴᱮᱨ ᱩᱛᱟᱹᱨ ᱮᱱᱟ ᱱᱚᱰᱮ᱾ ᱤᱧ ᱦᱚᱸ ᱢᱤᱫᱴᱮᱱ ᱨᱟᱺᱰᱤ ᱵᱩᱲᱦᱤᱧ ᱧᱟᱢ ᱞᱮᱫᱮᱭᱟ ᱯᱟᱨᱟ᱾ ᱚᱦᱚ᱾ ᱤᱧ ᱫᱩᱧ ᱢᱮᱱᱟ ᱯᱟᱞᱮ ᱟᱢ ᱟᱭᱳ ᱠᱟᱱᱟᱭ᱾ ᱚᱦᱚ, ᱚᱱᱠᱟᱢ ᱵᱩᱡᱷᱟᱹᱣ ᱠᱮᱜᱼᱟ? ᱤᱧ ᱢᱟ ᱵᱩᱨᱩᱧ ᱫᱚᱱ ᱯᱟᱨᱚᱢ ᱠᱟᱜᱼᱟ᱾ ᱵᱩᱨᱩ? ᱤᱧ ᱞᱟᱹᱜᱤᱫ ᱛᱮ ᱵᱩᱨᱩ ᱫᱚᱱ ᱯᱟᱨᱚᱢ ᱠᱟᱛᱮ ᱦᱤᱡᱩᱜ ᱠᱟᱱᱟ? ᱱᱚᱣᱟ ᱤᱭᱟᱹ ᱵᱩᱨᱩ? ᱦᱮᱸ? ᱟᱵᱚ ᱤᱭᱟᱹ, ᱱᱚᱜᱼᱚ ᱱᱚᱣᱟ ᱜᱤᱴᱤ ᱵᱩᱨᱩ? ᱟᱢ ᱫᱚᱢ ᱞᱟᱹᱭᱟ ᱚᱱᱟ ᱫᱷᱤᱨᱤ ᱵᱩᱨᱩ? ᱤᱧ ᱫᱩᱧ ᱢᱮᱱᱮᱫᱼᱟ ᱯᱟᱞᱮ ᱚᱱᱟ ᱫᱷᱤᱨᱤ ᱵᱟᱝᱟ, ᱚᱱᱟ ᱪᱤᱯᱥ ᱨᱮᱱᱟᱜ ᱵᱩᱨᱩ ᱵᱩᱡᱷᱟᱹᱣ᱾ ᱚᱱᱟ ᱫᱚᱱ ᱯᱟᱨᱚᱢ ᱠᱟᱛᱮ ᱤᱧ ᱥᱮᱴᱮᱨ ᱟᱠᱟᱱᱟ ᱡᱟᱦᱟᱸ ᱞᱮᱠᱟ ᱨᱮᱜᱮ ᱟᱢ ᱴᱷᱮᱱ᱾ ᱡᱟ ᱦᱳ, ᱤᱧ ᱴᱷᱮᱱ ᱥᱮᱴᱮᱨ ᱟᱠᱟᱱᱟ ᱛᱚ, ᱚᱱᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱦᱳᱭ, ᱟᱫᱚ ᱵᱩᱡᱷᱟᱹᱣ ᱥᱮ᱾ ᱠᱟᱛᱷᱟ ᱫᱚ ᱦᱩᱭᱩᱜ ᱠᱟᱱᱟ ᱪᱮᱫ, ᱛᱮᱦᱮᱧᱤᱧ ᱢᱮᱛᱟᱢ ᱞᱟᱹᱜᱤᱫ᱾ ᱵᱩᱡᱷᱟᱹᱣ ᱥᱮ ᱢᱤᱱᱩ? ᱦᱮᱸ᱾ ᱪᱮᱫ ᱠᱟᱛᱷᱟᱧ ᱞᱟᱹᱭᱟᱢ ᱞᱟᱹᱜᱤᱫ, ᱦᱮᱸ? ᱚᱠᱚᱭ ᱯᱟᱜᱽᱞᱟ ᱠᱟᱱᱟᱭ ᱱᱩᱭ? ᱱᱚᱜᱼᱚᱭ ᱤᱧ ᱪᱮᱫ ᱤᱧ ᱞᱟᱹᱭᱮᱫᱼᱟ, ᱦᱮᱸ? ᱦᱮᱸ᱾ ᱤᱧ ᱡᱮ ᱚᱠᱟᱧ ᱞᱟᱹᱭᱟᱢ ᱞᱟᱹᱜᱤᱫ, ᱚᱱᱟ ᱠᱟᱛᱷᱟ ᱫᱚ᱾ ᱮᱭ ᱯᱟᱜᱽᱞᱟ, ᱮᱭ ᱯᱟᱜᱽᱞᱟ, ᱟᱸᱡᱚᱢ ᱢᱮ, ᱟᱸᱡᱚᱢ ᱢᱮ᱾ ᱪᱮᱫ ᱱᱚᱰᱮ ᱫᱚ ᱟᱹᱞᱤᱧᱟᱜ ᱨᱚᱯᱚᱲ ᱵᱷᱤᱛᱤᱨ ᱨᱮ ᱦᱟᱱᱛᱮᱢ ᱵᱚᱞᱚᱱ ᱠᱟᱱᱟᱢ, ᱩᱰᱩᱠᱚᱜ ᱠᱟᱱᱟ ᱪᱮᱫ? ᱭᱟ ᱵᱟᱝᱟ, ᱤᱧ ᱫᱚ ᱢᱤᱫᱴᱟᱝ ᱡᱤᱱᱤᱥᱤᱧ ᱟᱫ ᱟᱠᱟᱫᱼᱟ᱾ ᱡᱤᱱᱤᱥ? ᱡᱤᱱᱤᱥᱤᱧ ᱟᱫ ᱟᱠᱟᱫᱮᱭᱟ᱾ ᱚᱦᱚ, ᱢᱟᱱᱮ ᱱᱚᱣᱟ ᱪᱤᱯᱥ ᱵᱷᱤᱛᱤᱨ ᱨᱮ ᱛᱚᱯᱟ ᱟᱠᱟᱱᱟ᱾ ᱪᱤᱯᱥ ᱵᱷᱤᱛᱤᱨ ᱫᱚ ᱵᱟᱝ, ᱦᱟᱱᱛᱮ ᱦᱟᱱᱛᱮ ᱠᱚᱭᱚᱜ ᱵᱟᱲᱟᱭ᱾ ᱭᱟ ᱢᱤᱫᱴᱤᱡ ᱪᱷᱟᱹᱰᱩᱭ ᱯᱮᱴᱷᱟᱲᱤᱧ ᱟᱫ ᱟᱠᱟᱫᱮᱭᱟ, ᱵᱩᱡᱷᱟᱹᱣ᱾ ᱪᱷᱟᱹᱰᱩᱭ ᱯᱮᱴᱷᱟᱲ? ᱦᱳᱭ᱾ ᱪᱷᱟᱹᱰᱩᱭ ᱯᱮᱴᱷᱟᱲ, ᱭᱟ, ᱪᱷᱟᱹᱰᱩᱭ ᱯᱮᱴᱷᱟᱲ ᱫᱚ ᱱᱚᱰᱮ ᱫᱚ ᱚᱠᱟᱨᱮᱢ ᱯᱟᱱᱛᱮ ᱧᱟᱢᱮᱭᱟ ᱢᱟᱥᱮ? ᱩᱱᱤ ᱫᱚ ᱪᱤᱞᱤ ᱤᱭᱟᱹ, ᱦᱚᱲ ᱠᱟᱱᱟᱭ ᱡᱟᱦᱟᱸ ᱦᱚᱦᱚᱣᱟᱭ ᱠᱷᱟᱱᱮᱢ ᱦᱤᱡᱩᱜᱼᱟ? ᱟᱪᱪᱷᱟ, ᱤᱧ ᱱᱚᱣᱟ ᱠᱚᱨᱮ ᱡᱩᱫᱤ ᱵᱟᱹᱧ ᱠᱚᱭᱚᱜ ᱵᱟᱲᱟᱭᱟ ᱦᱟᱱᱛᱮ ᱱᱟᱛᱮ, ᱭᱟ, ᱤᱧ ᱫᱚ ᱧᱮᱞ ᱧᱟᱢᱮᱭᱟ ᱪᱮᱫ ᱞᱮᱠᱟᱨᱮ? ᱚᱱᱟᱢ ᱠᱩᱞᱤ ᱠᱟᱜ ᱠᱚᱣᱟ ᱢᱤᱫᱴᱮᱱ? ᱥᱚᱸᱰᱷᱚ᱾ ᱩᱱᱠᱩ ᱫᱚ ᱥᱚᱸᱰᱷᱚ ᱡᱮ ᱡᱩᱫᱤᱢ ᱠᱩᱞᱤ ᱠᱚᱣᱟ, ᱥᱚᱸᱰᱷᱚ ᱥᱟᱞᱟᱜ ᱮ ᱟᱺᱜᱤᱨ ᱠᱚᱜᱼᱟ᱾ ᱵᱩᱡᱷᱟᱹᱣᱮᱜᱼᱟ? ᱟᱺᱜᱤᱨ ᱩᱱᱠᱩ ᱠᱟᱱᱟ᱾ ᱟᱫᱚ ᱟᱺᱜᱤᱨ ᱠᱟᱱᱟ᱾ ᱠᱷᱟᱹᱞᱤ ᱱᱚᱰᱮ ᱟᱢ ᱴᱷᱤᱠᱟᱹᱱᱟ ᱪᱤᱱᱦᱟᱹ ᱵᱟᱝ ᱟᱢᱮᱢ ᱴᱷᱤᱠᱟᱹ ᱠᱟᱫ? ᱦᱮᱸ? ᱭᱟ, ᱵᱟᱝᱟ, ᱤᱧ ᱫᱚ ᱦᱟᱛ ᱦᱮᱸ? ᱥᱟᱸᱜᱟᱛ? ᱦᱮᱡ! ᱟᱭᱳ, ᱥᱟᱸᱜᱟᱛ ᱪᱤᱞᱤ ᱦᱚᱸ ᱵᱟᱹᱱᱩᱜ ᱠᱚᱣᱟ ᱱᱚᱰᱮ᱾ ᱱᱩᱭ ᱦᱚᱲ ᱭᱟ, ᱵᱟᱝᱟ, ᱟᱫᱚ ᱤᱧ ᱫᱚ ᱪᱤᱞᱤᱢ ᱵᱷᱟᱹᱵᱤ ᱠᱤᱫᱤᱧ ᱫᱚ ᱚᱱᱠᱟ ᱠᱷᱟᱹᱞᱤ ᱛᱟᱜᱟᱲ ᱱᱟᱪᱟᱧ ᱠᱟᱱᱟ? ᱟᱢ ᱫᱚ ᱱᱚᱰᱮ ᱟᱹᱞᱤᱧ ᱨᱚᱯᱚᱲ ᱵᱷᱤᱛᱤᱨ ᱨᱮ ᱪᱮᱫ ᱮᱢ ᱵᱚᱞᱚᱱ ᱠᱟᱱᱟ, ᱚᱰᱚᱠᱚᱜ ᱟᱢ? ᱭᱟ, ᱤᱧ ᱫᱚᱧ ᱠᱚᱭᱚᱜ ᱮ ᱠᱟᱱᱟ, ᱚᱸᱰᱮ ᱯᱟᱴᱷᱟᱱᱤᱧ ᱯᱟᱸᱡᱮ ᱠᱟᱱᱟ, ᱚᱱᱟ ᱪᱷᱟᱹᱲᱩᱭ ᱯᱟᱴᱷᱟᱱ᱾ ᱢᱟ, ᱯᱟᱱᱛᱮ, ᱱᱚᱰᱮ ᱫᱩᱲᱩᱵ ᱠᱟᱛᱮ ᱯᱟᱱᱛᱮ ᱢᱮ᱾ ᱪᱚᱞᱚ, ᱟᱞᱟᱝ ᱚᱱᱛᱮ ᱞᱟᱝ ᱭᱟ, ᱪᱟᱞᱟᱜᱼᱟ᱾ ᱦᱮᱸ᱾ ᱭᱟ, ᱟᱹᱵᱤᱱᱤᱧ ᱠᱩᱞᱤ ᱵᱤᱱᱟ ᱢᱮᱱᱛᱮ ᱱᱩᱠᱤᱱ ᱫᱚ ᱠᱟᱛᱷᱟ ᱭᱟ ᱵᱟᱭ ᱟᱸᱡᱚᱢ ᱞᱮᱭᱟ᱾ ᱠᱷᱟᱹᱞᱤ ᱟᱹᱣᱦᱟᱹ ᱜᱮ ᱛᱟᱜᱟᱲ ᱱᱟᱪᱟ᱾ ᱭᱟ, ᱤᱧ ᱫᱚ ᱠᱷᱟᱱᱤ ᱠᱩᱞᱤ ᱦᱚᱪᱚᱧ ᱢᱮ, ᱪᱮᱫ ᱤᱧ ᱠᱩᱞᱤᱭᱮᱫ ᱢᱮᱭᱟ? ᱮ, ᱢᱤᱱᱩ, ᱫᱩᱲᱩᱵ ᱛᱟᱞᱟᱝ ᱢᱮ᱾ ᱤᱧ ᱫᱚ ᱵᱟᱹᱧ ᱫᱩᱲᱩᱵᱼᱟ᱾ ᱵᱟᱢ ᱫᱩᱲᱩᱵᱼᱟ? ᱵᱟᱝ᱾ ᱮ ᱵᱟᱯ ᱨᱮ, ᱭᱟ, ᱫᱩᱲᱩᱵ ᱢᱮ, ᱞᱟᱝ ᱨᱚᱯᱚᱲᱟ᱾ ᱤᱧ ᱫᱚ ᱟᱫᱚ ᱵᱟᱹᱧ ᱨᱚᱯᱚᱲᱟ᱾ ᱦᱮᱸ? ᱦᱮᱸ, ᱭᱟ, ᱩᱱᱤ ᱪᱷᱟᱹᱰᱩᱭ ᱯᱮᱴᱷᱟᱬ ᱡᱟᱦᱟᱸᱭ ᱯᱟᱱᱛᱮ ᱠᱟᱱᱟᱭ, ᱩᱱᱤ ᱫᱚ ᱯᱟᱱᱛᱮ ᱦᱚᱪᱚᱭ ᱢᱮ, ᱩᱱᱤ ᱧᱮᱞ ᱛᱮᱫᱚ ᱟᱢ ᱫᱚ ᱪᱮᱫᱟᱜ ᱮᱢ ᱠᱟᱹᱦᱤᱥᱮᱫ ᱛᱟᱢᱟ ᱢᱚᱱᱮ ᱢᱟ? ᱩᱱᱟᱹᱜ ᱠᱚᱥᱴᱚ ᱟᱠᱟᱵ ᱥᱟᱠᱟᱵ ᱫᱟᱹᱲ ᱠᱟᱛᱮᱧ ᱦᱮᱡ ᱞᱮᱱᱟ ᱟᱢ ᱥᱟᱞᱟᱜ ᱤᱧ ᱨᱚᱯᱚᱲᱟ ᱢᱮᱱᱛᱮ ᱥᱩᱫᱷᱩ᱾ ᱢᱮᱱᱠᱷᱟᱱ ᱩᱱᱤ ᱛᱟᱞᱟᱨᱮ ᱵᱚᱞᱚ ᱠᱟᱛᱮ ᱡᱚᱛᱚᱭ ᱰᱤᱥᱴᱟᱵ ᱪᱟᱵᱟ ᱡᱚᱛᱚ ᱰᱤᱥᱴᱟᱵ, ᱢᱟᱱᱮ ᱢᱩᱰ ᱚᱯᱷ ᱮᱱᱟ ᱥᱮ? ᱢᱩᱰ ᱚᱯᱷ ᱮᱱᱟ᱾ ᱢᱟᱱᱮ ᱚᱠᱟ ᱢᱚᱱᱮ ᱠᱟᱛᱮ ᱞᱟᱝ ᱫᱟᱹᱲ ᱞᱮᱜᱼᱟ, ᱚᱱᱟ ᱨᱤᱥᱮᱢ ᱴᱟ ᱠᱚᱢ ᱮᱱᱟ ᱵᱟᱝ? ᱯᱩᱨᱟᱹ ᱠᱚᱢ ᱪᱟᱵᱟᱭᱮᱱᱟ᱾ ᱤᱥ, ᱟᱨ ᱡᱮ ᱚᱠᱟ ᱠᱟᱛᱷᱟ ᱛᱮᱧ ᱞᱟᱹᱭᱟᱢ ᱫᱚ ᱦᱩᱱᱟᱹᱝ? ᱪᱮᱫ? ᱚᱱᱟ ᱡᱮ ᱠᱟᱛᱷᱟᱴᱟᱜ, ᱚᱱᱟᱢ ᱟᱸᱡᱚᱢᱟ ᱚᱱᱟ ᱥᱮ? ᱫᱚᱦᱚ ᱠᱟᱜ ᱛᱟᱢ᱾ ᱯᱚᱠᱮᱴ ᱨᱮ? ᱫᱚᱦᱚ ᱠᱟᱜ ᱟᱢ ᱯᱚᱠᱮᱴ ᱨᱮ᱾ ᱛᱤᱥᱤᱧ ᱚᱰᱚᱠᱟ? ᱤᱧ ᱫᱚ ᱟᱫᱚ ᱵᱟᱹᱧ ᱟᱸᱡᱚᱢᱟ, ᱤᱱᱟᱹᱜ ᱜᱮ ᱫᱚᱦᱚ ᱠᱟᱜ ᱛᱟᱢ᱾ ᱩᱴᱷᱟᱹᱣ ᱮᱱᱟᱹᱧ ᱤᱧ ᱫᱚ᱾ ᱩᱴᱷᱟᱹᱣ ᱩᱛᱟᱹᱨᱚᱜ ᱤᱧ ᱫᱚᱧ ᱩᱴᱷᱟᱹᱣᱟ, ᱟᱫᱚ ᱵᱟᱹᱧ ᱨᱚᱯᱚᱲᱟ᱾ ᱟᱸᱡᱚᱢ ᱢᱮ, ᱢᱤᱱᱩ᱾ ᱮ ᱵᱟᱯ ᱨᱮ, ᱭᱟ, ᱩᱴᱷᱟᱹᱣ ᱩᱛᱟᱹᱨ ᱮᱱ ᱫᱚ ᱯᱩᱨᱟᱹ ᱥᱤᱫᱷᱟᱹ᱾ ᱤᱥ, ᱯᱚᱠᱮᱴ ᱨᱮ ᱫᱚᱦᱚᱭ ᱢᱮᱛᱟ ᱫᱤᱧᱟᱭ᱾ ᱢᱩᱥᱠᱤᱞ ᱱᱟ, ᱩᱱᱤ ᱥᱟᱲᱟ ᱠᱚᱲᱟ ᱡᱮ ᱪᱷᱟᱹᱰᱩᱭ ᱯᱮᱴᱷᱟᱲᱮ ᱯᱟᱱᱛᱮ ᱠᱟᱱᱟᱭ᱾ ᱜᱷᱚᱨ ᱵᱚᱝᱥᱚ ᱡᱤᱵᱚᱱ ᱨᱮᱠᱚ ᱯᱟᱱᱛᱮ ᱞᱮᱫ ᱠᱚᱣᱟ ᱥᱮ ᱪᱷᱟᱹᱰᱩᱭ ᱯᱮᱴᱷᱟᱲ? ᱵᱚᱫᱢᱟᱥ ᱥᱟᱲᱟ, ᱢᱤᱫ ᱫᱩᱞᱟᱹᱲ ᱠᱟᱛᱮᱢ ᱫᱟᱹᱲ ᱦᱚᱪᱚ ᱠᱮᱫᱮᱭᱟ᱾ ᱪᱮᱫ ᱤᱧ ᱪᱤᱠᱟᱹᱭᱟ, ᱟᱹᱰᱤ ᱢᱩᱥᱠᱤᱞ᱾ ᱦᱟᱯᱮ, ᱟᱨ ᱢᱤᱫ ᱦᱚᱲᱤᱧ ᱦᱚᱦᱚᱣᱟᱭᱟ᱾ ᱦᱟᱹᱱᱤ ᱡᱤᱧ ᱠᱟᱛᱷᱟ ᱵᱟᱲᱟᱜ ᱛᱟᱦᱮᱸᱜᱼᱟ ᱩᱱᱫᱤᱱ, ᱩᱱᱤ ᱢᱟᱨᱮ ᱜᱟᱨᱞᱯᱷᱨᱮᱱᱰ, ᱩᱱᱤ ᱠᱟᱹᱴᱤᱡ ᱤᱧ ᱦᱚᱦᱚᱣᱟᱭᱟ, ᱵᱟᱞᱮ ᱧᱮᱯᱮᱞ ᱠᱷᱟᱱᱮ ᱴᱷᱤᱠ᱾ ᱦᱟᱯᱮ, ᱭᱟ, ᱢᱤᱫ ᱦᱚᱲᱮ ᱪᱟᱞᱟᱣᱮᱱ ᱠᱷᱟᱱ ᱪᱮᱫ, ᱟᱨ ᱢᱤᱫ ᱦᱚᱲ ᱦᱮᱱᱟᱭᱟ᱾ ᱭᱟ, ᱱᱮᱛᱟᱨ ᱫᱚ ᱰᱚᱵᱚᱞ ᱥᱤᱢ ᱵᱟᱞᱟ ᱠᱟᱱᱟ ᱠᱚ, ᱢᱤᱫᱴᱟᱝ ᱢᱳᱵᱟᱭᱤᱞ ᱨᱮ ᱢᱤᱫᱴᱟᱝ ᱥᱤᱢ ᱵᱟᱭ ᱠᱟᱹᱢᱤᱭᱟ, ᱟᱨ ᱢᱤᱫᱴᱟᱝ ᱥᱤᱢ ᱠᱟᱹᱢᱤ ᱜᱮᱭᱟᱭ ᱡᱟᱦᱟᱸ ᱞᱮᱠᱟ ᱨᱮ᱾ ᱦᱟᱯᱮ, ᱩᱱᱤᱧ ᱦᱚᱦᱚᱣᱟᱭ ᱜᱮ᱾ ᱤᱥᱣᱤ, ᱥᱮᱴᱮᱨ ᱮᱱᱟᱢ ᱵᱟ? ᱟᱨ ᱵᱟ ᱪᱮᱛᱟ, ᱟᱢᱮᱢ ᱦᱚᱦᱚᱭᱟ ᱟᱨ ᱤᱧ ᱵᱟᱹᱧ ᱥᱮᱴᱮᱨᱚᱜᱼᱟ? ᱦᱳᱭ, ᱟᱫᱚ ᱟᱹᱰᱤ ᱫᱤᱱ ᱠᱷᱚᱡ ᱵᱟᱞᱟᱝ ᱠᱟᱛᱷᱟ ᱟᱠᱟᱱᱟ ᱥᱮ, ᱱᱤᱭᱟᱹ ᱫᱷᱟᱣ ᱤᱧ ᱦᱚᱦᱚᱣᱟᱫ ᱢᱮᱭᱟ, ᱤᱧᱤᱧ ᱵᱷᱟᱹᱵᱤᱭᱮᱜᱼᱟ ᱯᱟᱞᱮ ᱵᱟᱢ ᱦᱤᱡᱩᱜᱼᱟ, ᱚᱱᱟ ᱰᱟᱣᱩᱴ ᱨᱤᱧ ᱛᱟᱦᱮᱸ ᱠᱟᱱᱟ᱾ ᱰᱟᱣᱩᱴ ᱨᱮ? ᱤᱧ ᱫᱚ ᱟᱢ ᱫᱚ ᱵᱟᱹᱧ ᱦᱤᱲᱤᱧ ᱫᱟᱲᱮ ᱟᱠᱟᱫ ᱢᱮᱭᱟ᱾ ᱡᱟᱦᱩᱢ ᱥᱮᱴᱮᱨ ᱮᱱᱟ, ᱡᱟᱦᱩᱢ ᱥᱮᱴᱮᱨ ᱮᱱᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱦᱮᱸ᱾ ᱡᱟᱦᱟᱸ ᱜᱚᱫ ᱟᱠᱟᱱ ᱜᱮ ᱦᱟᱯᱮ᱾ ᱡᱟᱦᱩ ᱵᱟᱢ ᱦᱤᱲᱤᱧ ᱟᱠᱟᱫᱤᱧᱟ, ᱚᱱᱟᱜᱮ ᱟᱹᱰᱤ ᱢᱟᱨᱟᱝ ᱠᱟᱛᱷᱟ᱾ ᱳᱦ, ᱵᱟᱯᱟᱨᱮ, ᱦᱟᱯᱮᱧ ᱜᱩᱲᱫᱟᱹᱣ ᱧᱚᱜ ᱞᱮᱱ ᱜᱮ, ᱢᱟᱱᱮ ᱠᱩᱥᱤ ᱛᱮ ᱠᱟᱹᱴᱤᱡ ᱤᱧ ᱢᱟᱱᱮ ᱥᱟᱦᱮᱫ ᱞᱩᱢᱩᱭ ᱵᱟᱹᱞᱤ ᱧᱮᱞᱛᱮ ᱟᱫᱚ ᱜᱩᱲᱫᱟᱹᱣ ᱥᱟᱱᱟ ᱠᱮᱫ ᱢᱮᱭᱟ᱾ ᱦᱳᱭ, ᱢᱟᱱᱮ ᱠᱩᱥᱤ ᱛᱮ ᱠᱟᱹᱴᱤᱡ ᱤᱧ ᱥᱟᱦᱮᱫ ᱧᱚᱜ ᱞᱮᱜᱮ᱾ ᱵᱩᱡᱷᱟᱹᱣ ᱥᱮ, ᱠᱩᱥᱵᱤ? ᱦᱮᱸ᱾ ᱪᱮᱫ ᱤᱧ ᱞᱟᱹᱭᱮᱫ ᱛᱟᱦᱮᱸᱜᱼᱟ, ᱦᱮᱸ? ᱢᱟᱲᱟᱝ ᱢᱟᱞᱟᱝ ᱠᱟᱛᱷᱟᱜ ᱠᱟᱱ ᱛᱟᱦᱮᱸᱜ ᱜᱮ, ᱛᱟᱞᱟ ᱨᱮᱞᱟᱝ ᱵᱚᱱᱫ ᱠᱮᱜᱼᱟ᱾ ᱱᱤᱭᱟᱹ ᱫᱷᱟᱣ ᱫᱚ ᱟᱹᱰᱤ ᱥᱤᱨᱤᱭᱟᱥ ᱤᱧ ᱫᱩᱞᱟᱹᱲ᱾ ᱥᱟᱹᱨᱤ? ᱢᱟᱥᱮ, ᱱᱤᱭᱟᱹ ᱫᱮᱠᱷᱟ, ᱦᱟᱱᱟ ᱫᱮᱠᱷᱟ ᱞᱮᱠᱟ ᱵᱟᱢ ᱮᱲᱮᱧᱟ ᱛᱚ? ᱵᱟᱝᱟ, ᱵᱟᱝᱟ, ᱵᱟᱹᱧ ᱮᱲᱮ᱾ ᱤᱧ ᱟᱢ ᱛᱟᱺᱜᱤ ᱨᱮᱜᱮ ᱦᱮᱱᱟᱜ ᱟᱠᱟᱫᱤᱧᱟ ᱯᱟᱨᱟ᱾ ᱥᱟᱹᱨᱤᱢ ᱞᱟᱹᱭᱮᱜᱼᱟ? ᱵᱟᱹᱧ ᱡᱟᱶᱟᱭᱚᱜ ᱠᱟᱱᱟ᱾ ᱮ ᱵᱟᱯ ᱨᱮ, ᱥᱟᱹᱨᱤᱢ ᱞᱟᱹᱭ ᱩᱛᱟᱹᱨ ᱠᱮᱜᱼᱟ? ᱦᱮᱸ? ᱚ, ᱴᱷᱤᱠ ᱜᱮᱭᱟ, ᱦᱮᱸ᱾ ᱵᱩᱡᱷᱟᱹᱣ ᱥᱮ ᱠᱩᱥᱵᱤ? ᱦᱳᱭ, ᱪᱚᱨ ᱯᱮ᱾ ᱪᱮᱫ ᱤᱧ ᱢᱮᱱᱮᱫ ᱛᱟᱦᱮᱸᱜᱼᱟ, ᱦᱮᱸ? ᱪᱮᱫ ᱠᱟᱛᱷᱟ ᱢᱟᱥᱮ? ᱢᱟᱲᱟᱝ ᱢᱟᱞᱟᱝ ᱠᱟᱛᱷᱟᱜ ᱛᱟᱦᱮᱸᱜᱼᱟ᱾ ᱦᱳᱭ, ᱛᱟᱞᱟ ᱨᱮᱢᱟ ᱚᱱᱮ ᱦᱟᱸᱜ ᱜᱮᱯ ᱵᱟᱲᱟᱭᱮᱱ ᱛᱮ ᱱᱤᱛᱚᱜ ᱫᱩᱥᱨᱟᱹ ᱞᱟᱝ ᱠᱟᱛᱷᱟᱜ ᱠᱟᱱ ᱢᱮᱱᱫᱚ ᱱᱤᱛ ᱫᱚ ᱥᱤᱨᱤᱭᱟᱥ ᱪᱟᱵᱟ ᱟᱠᱟᱱᱟᱹᱧ᱾ ᱯᱩᱨᱟᱹ ᱥᱤᱨᱤᱭᱟᱥ? ᱯᱩᱨᱟᱹ ᱥᱤᱨᱤᱭᱟᱥ ᱢᱟᱱᱮ ᱢᱮᱱᱫᱚ ᱨᱚᱯᱚᱲᱟ ᱛᱮ ᱟᱯᱮ ᱚᱲᱟᱜ ᱮᱢ ᱤᱫᱤ ᱦᱚᱪᱚᱱᱤᱧᱟ? ᱱᱚᱜᱼᱚᱭ ᱰᱟᱠᱛᱟᱨ ᱠᱷᱟᱱᱟᱧ ᱥᱮᱱᱚᱜᱼᱟ ᱵᱟᱝ, ᱱᱚᱜᱼᱚᱭ ᱰᱟᱠᱛᱟᱨ ᱠᱷᱟᱱᱟᱧ ᱥᱮᱱᱚᱜᱼᱟ ᱵᱟᱝ᱾ ᱥᱤᱨᱤᱭᱟᱥ, ᱥᱤᱨᱤᱭᱟᱥ ᱯᱮᱥᱮᱱᱴ, ᱫᱩᱞᱟᱹᱲ ᱨᱮ ᱥᱤᱨᱤᱭᱟᱥ ᱯᱮᱥᱮᱱᱴ, ᱵᱩᱡᱷᱟᱹᱣ? ᱚ, ᱚᱱᱟ ᱠᱷᱟᱹᱛᱤᱨ ᱜᱮᱢ ᱥᱤᱨᱤᱭᱟᱥ ᱞᱮᱱᱟ? ᱦᱮᱸ, ᱯᱩᱨᱟᱹᱧ ᱥᱤᱨᱤᱭᱟᱥ ᱪᱟᱵᱟ ᱟᱠᱟᱱᱟ᱾ ᱟᱫᱚ ᱪᱮᱫ ᱤᱧ ᱞᱟᱹᱭᱮᱜᱼᱟ, ᱦᱮᱸ? ᱟᱢᱮᱢ ᱨᱮᱵᱮᱱ ᱟᱠᱟᱱᱟ ᱛᱚ? ᱨᱮᱵᱮᱱ ᱠᱷᱟᱹᱛᱤᱨᱮᱢ ᱦᱮᱡ ᱟᱠᱟᱱᱟ? ᱚᱱᱟ ᱠᱷᱟᱹᱛᱤᱨ ᱜᱤᱧ ᱦᱮᱡ ᱮᱱᱟ ᱵᱟᱨᱟ᱾ ᱴᱷᱤᱠ ᱜᱮᱭᱟ ᱛᱚᱵᱮ, ᱴᱷᱤᱠ ᱜᱮᱭᱟ᱾ ᱠᱷᱟᱹᱞᱤ ᱢᱤᱫᱴᱟᱝ ᱵᱩᱡᱷᱟᱹᱣ, ᱢᱤᱫᱴᱟᱝ ᱠᱤᱥ᱾ ᱢᱤᱫᱴᱟᱝ ᱠᱤᱥ ᱵᱩᱡᱷᱟᱹᱣ᱾ ᱟᱞᱚᱢ ᱞᱟᱡᱟᱜ᱾ ᱞᱟᱡᱟᱜ ᱠᱟᱹᱱᱟᱹᱧ᱾ ᱠᱤᱥ᱾ ᱪᱤᱠᱟᱹᱭᱮᱱᱟ? ᱠᱩᱥᱵᱤ? ᱥᱟᱲᱟ, ᱥᱟᱲᱟ, ᱨᱟᱹᱜᱤ ᱜᱮᱢ ᱵᱩᱡᱷᱟᱹᱣᱟ ᱦᱚ, ᱡᱟᱦᱟᱸ ᱠᱟᱱ ᱜᱮ ᱫᱚ ᱞᱚᱜᱚᱱ ᱞᱟᱝ ᱪᱷᱤᱸᱰᱟᱹᱣ ᱞᱮᱜᱮ᱾ ᱦᱳᱭ᱾ ᱵᱩᱡᱷᱟᱹᱣ ᱫᱮ, ᱱᱚᱛᱮ ᱥᱩᱨ ᱦᱤᱡᱩᱜ᱾ ᱦᱟᱯᱮ, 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 ᱞᱚᱜᱚᱱ, ᱞᱚᱜᱚᱱ ᱦᱤᱡᱩᱜ ᱢᱮ, ᱱᱩᱭ ᱦᱟᱸᱜ ᱮ ᱰᱤᱥᱴᱟᱵ ᱞᱟᱜᱟ᱾ ᱫᱮ, ᱫᱮ, ᱦᱤᱡᱩᱜ ᱢᱮ, ᱞᱚᱜᱚᱱ ᱧᱚᱜ, ᱞᱚᱜᱚᱱ ᱧᱚᱜ, ᱦᱤᱡᱩᱜ᱾ ᱟᱭᱳ᱾ ᱛᱮᱦᱮᱧ ᱫᱚ ᱭᱟ ᱵᱟᱹᱧ ᱵᱟᱹᱜᱤᱭᱟ ᱭᱟ᱾ ᱭᱟ, ᱭᱟ, ᱦᱟᱯᱮ ᱥᱮ, ᱤᱧ ᱛᱤᱱᱟᱹᱜ ᱞᱚᱜᱚᱱ ᱨᱮ ᱢᱮᱱᱟᱜ ᱟᱠᱟᱫᱤᱧᱟ, ᱠᱷᱟᱹᱞᱤ ᱪᱤᱠᱟᱹ ᱚᱛᱟ ᱵᱟᱲᱟᱧ ᱠᱟᱱᱟ ᱱᱚᱰᱮ ᱫᱚ? ᱟᱢ ᱞᱚᱜᱚᱱ ᱨᱮ ᱢᱮᱱᱟᱢ? ᱟᱫᱚ? ᱦᱮᱸ? ᱟᱫᱚ? ᱚᱱᱟ ᱞᱩᱠᱲᱤ ᱞᱮᱠᱟ ᱞᱟᱝ ᱯᱮᱴᱮᱨ ᱢᱚᱪᱲᱟᱣ ᱜᱚᱫ ᱠᱟᱱᱟ ᱱᱚᱰᱮ, ᱵᱟᱲᱟᱭᱟᱢ? ᱪᱮᱫᱟᱜ ᱭᱟ? ᱦᱮᱸ? ᱪᱮᱫᱟᱜ? ᱱᱚᱰᱮ ᱟᱹᱞᱤᱧ ᱞᱤᱧ ᱫᱩᱞᱟᱹᱲᱮᱜᱼᱟ ᱞᱤᱧ, ᱪᱤᱠᱟᱹᱭᱮᱜᱼᱟ ᱞᱤᱧ, ᱟᱢ ᱪᱮᱫ ᱛᱟᱞᱟ ᱛᱟᱞᱟ ᱛᱮᱢ ᱵᱚᱞᱚᱱ ᱠᱟᱱᱟᱢ, ᱩᱰᱩᱠᱚᱜ ᱠᱟᱱᱟ? ᱮᱭᱟ ᱵᱷᱟᱹᱭ, ᱤᱧ ᱫᱚ ᱢᱤᱫᱴᱟᱝ ᱨᱟᱺᱰᱤ ᱢᱮᱨᱚᱢᱤᱧ ᱯᱟᱱᱛᱮ ᱠᱟᱱᱟ, ᱟᱫ ᱟᱠᱟᱫᱮᱭᱟᱹᱧ᱾ ᱨᱟᱺᱰᱤ ᱢᱮᱨᱚᱢ? ᱦᱳᱭ᱾ ᱨᱟᱺᱰᱤ ᱟᱠᱟᱱᱟᱭ? ᱭᱟ, ᱦᱳᱭ᱾ ᱚᱠᱚᱭ ᱴᱷᱮᱱᱮ ᱡᱟᱶᱟᱭ ᱞᱮᱱᱟ? ᱦᱮᱸ? ᱡᱟᱶᱟᱭ ᱞᱮᱱᱟ, ᱩᱱᱤ ᱫᱚ ᱡᱟᱦᱟᱸ ᱨᱮᱜᱮ ᱡᱟᱶᱟᱭ ᱞᱮᱱᱟ, ᱚᱱᱟ ᱫᱚ ᱛᱟᱭᱚᱢ ᱛᱮᱢ ᱟᱸᱡᱚᱢᱟ᱾ ᱤᱧ ᱫᱚ ᱨᱟᱺᱰᱤ ᱢᱮᱨᱚᱢᱤᱧ ᱟᱫ ᱟᱠᱟᱫᱤᱧ ᱯᱟᱱᱛᱮ ᱠᱟᱱᱟ᱾ ᱟᱡ ᱡᱟᱶᱟᱭ ᱫᱚ ᱜᱚᱡ ᱟᱠᱟᱱᱟ? ᱦᱳᱭ᱾ ᱦᱮᱸ? ᱦᱳᱭ᱾ ᱭᱟ, ᱟᱢ ᱚᱱᱮ ᱵᱚᱫᱟ ᱟᱢ ᱛᱮᱧᱟᱝ ᱴᱷᱮᱡ ᱭᱟ ᱵᱟᱢ ᱪᱟᱞᱟᱣ ᱞᱮᱱᱟ? ᱦᱮᱸ? ᱵᱚᱫᱟ? ᱵᱚᱫᱟ ᱟᱢ ᱛᱮᱧᱟᱝ ᱴᱷᱮᱱᱮᱢ ᱪᱟᱞᱟᱣ ᱠᱚᱜᱼᱟ, ᱤᱱᱟᱹ ᱠᱷᱟᱡ ᱩᱱᱤ ᱞᱟᱹᱭ ᱠᱮᱭᱟᱭ ᱨᱟᱺᱰᱤ ᱢᱮᱨᱚᱢᱟᱜ ᱴᱷᱤᱠᱱᱟᱹ ᱫᱚ ᱚᱠᱟᱨᱮ? ᱞᱟᱹᱭ ᱠᱮᱜᱼᱟᱭ ᱨᱟᱺᱰᱤ ᱢᱮᱨᱚᱢᱮ ᱯᱟᱱᱛᱮ᱾ ᱮ ᱥᱟᱸᱜᱟᱛ! ᱛᱷᱤᱨᱚᱜ ᱢᱮ᱾ ᱥᱟᱸᱜᱟᱛ ᱯᱷᱟᱸᱜᱟᱛ ᱱᱚᱰᱮ ᱵᱟᱠᱚ ᱦᱮᱡ ᱟᱠᱟᱱᱟ᱾ ᱱᱩᱜᱼᱩ ᱱᱩᱭ ᱦᱚᱲ, ᱱᱩᱭ ᱵᱚᱦᱚᱜ ᱨᱮ ᱦᱟᱸᱜ ᱤᱧ ᱠᱩᱴᱟᱹᱢᱮᱭᱟ᱾ ᱱᱩᱭ, ᱟᱢ ᱤᱱ ᱦᱤᱞᱳᱜ ᱦᱚᱸ ᱦᱟᱱᱛᱮ ᱱᱟᱛᱮ ᱱᱤᱨ ᱪᱮᱫ ᱭᱟᱢ ᱪᱮᱫ, ᱪᱮᱫ, ᱭᱟ, ᱭᱟ, ᱟᱹᱣᱦᱟᱹ ᱫᱚ ᱵᱷᱟᱹᱭ, ᱟᱯᱮ, ᱭᱟ, ᱤᱧᱟᱜ ᱠᱟᱛᱷᱟ ᱵᱩᱡᱷᱟᱹᱣ ᱞᱟᱹᱜᱤᱫ ᱪᱮᱥᱴᱟᱭ ᱵᱤᱱ᱾ ᱤᱧ ᱫᱚ ᱱᱚᱰᱮ ᱫᱚ ᱟᱹᱵᱤᱱ ᱫᱚ ᱰᱤᱥᱴᱟᱨᱵ ᱵᱟᱠᱷᱨᱟ ᱫᱚ ᱵᱟᱹᱧ ᱦᱮᱡ ᱟᱠᱟᱱᱟ, ᱵᱩᱡᱷᱟᱹᱣ? ᱴᱷᱤᱠ ᱜᱮᱭᱟ᱾ ᱨᱟᱺᱰᱤ ᱢᱮᱨᱚᱢ, ᱪᱷᱟᱹᱰᱩᱭ ᱢᱮᱨᱚᱢ, ᱵᱩᱡᱷᱟᱹᱣ? ᱦᱮᱸ᱾ ᱟᱨ ᱵᱟᱹᱦᱩᱣᱟᱱ ᱢᱮᱨᱚᱢ, ᱡᱟᱶᱟᱭ ᱢᱮᱨᱚᱢ, ᱜᱤᱫᱽᱨᱟᱹ ᱠᱚ, ᱰᱟᱺᱜᱩᱣᱟᱹ ᱠᱚ, ᱡᱷᱚᱛᱚ ᱨᱚᱠᱚᱢ ᱠᱚ ᱟᱢ ᱱᱚᱰᱮ ᱥᱟᱢᱵᱲᱟᱣ ᱠᱟᱛᱮᱢ ᱱᱚᱜᱼᱚ ᱱᱚᱣᱟ ᱵᱟᱹᱞᱤ ᱯᱟᱹᱪᱷᱞᱟᱹ ᱥᱮᱫ ᱨᱮᱠᱚ ᱚᱸᱵᱟᱜ ᱠᱚᱜᱼᱟ ᱪᱮᱫ ᱪᱚ᱾ ᱭᱟ, ᱦᱳᱭ, ᱤᱧ ᱫᱚ ᱱᱚᱛᱮ ᱨᱤᱧ ᱯᱟᱱᱛᱮ ᱠᱟᱱᱟ, ᱵᱩᱡᱷᱟᱹᱣ? ᱠᱩᱥᱵᱤ, ᱫᱮᱞᱟ, ᱦᱟᱱᱛᱮ ᱞᱟᱝ ᱪᱟᱞᱟᱣ ᱞᱮᱱ ᱜᱮ᱾ ᱠᱩᱥᱵᱤ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ ᱛᱚ, ᱠᱩᱥᱵᱤ᱾ ᱟᱹᱰᱤ ᱡᱮ ᱠᱩᱥᱵᱤ, ᱪᱮᱫ ᱤᱧ ᱞᱟᱹᱭᱟ, ᱢᱟᱱᱮ ᱢᱟᱥᱮ ᱯᱟᱨᱚᱢᱚᱜ ᱢᱮ᱾ ᱦᱟᱯᱮ, ᱱᱚᱰᱮ ᱠᱟᱹᱴᱤᱡ ᱤᱧ ᱥᱟᱦᱮᱫ ᱧᱚᱜ ᱞᱮᱜᱮ᱾ ᱵᱩᱡᱷᱟᱹᱣ ᱠᱩᱥᱵᱤ? ᱦᱚᱸ, ᱡᱳᱨ ᱯᱮ᱾ ᱩᱱᱤ ᱦᱚᱲ ᱴᱟᱜ ᱟᱹᱰᱤ ᱜᱟᱱᱮ ᱰᱤᱥᱴᱟᱨᱵ ᱠᱮᱫ ᱞᱟᱝᱟᱭ, ᱵᱩᱡᱷᱟᱹᱣ? ᱟᱹᱰᱤ ᱜᱟᱱᱮ ᱰᱤᱥᱴᱟᱨᱵ ᱟᱢ ᱡᱩᱫᱤ ᱵᱟᱢ ᱛᱟᱦᱮᱸ ᱠᱚᱜᱼᱟ ᱥᱮ, ᱛᱮᱦᱮᱧ ᱫᱚ ᱪᱮᱫ ᱪᱚᱝ ᱤᱧ ᱫᱚ ᱡᱤᱦᱚᱞᱤᱧ ᱪᱟᱞᱟᱣ ᱠᱚᱜᱼᱟ᱾ ᱡᱤᱦᱚᱞ? ᱪᱮᱫ ᱠᱷᱟᱹᱛᱤᱨ ᱪᱳᱨ ᱯᱮ? ᱪᱮᱫ ᱠᱷᱟᱹᱛᱤᱨ? ᱦᱮᱸ? ᱩᱱᱤ ᱢᱟᱧ ᱜᱚᱡ ᱠᱮᱭᱟ ᱦᱩᱱᱟᱹᱝ᱾ ᱢᱟᱱᱮ ᱩᱱᱤ ᱫᱚ ᱥᱟᱸᱜᱮ ᱥᱟᱸᱜᱮᱧ ᱞᱤᱢᱩᱫ ᱜᱚᱡ᱾ ᱢᱟᱱᱮ ᱩᱱᱟᱹᱜ ᱮᱢ ᱨᱟᱹᱜᱤ ᱪᱟᱵᱟ ᱞᱮᱱᱟ? ᱩᱱᱟᱹᱜ ᱤᱧ ᱨᱟᱹᱜᱤ ᱞᱮᱱᱟ᱾ ᱚᱱᱮ ᱡᱮ ᱵᱤᱱ ᱛᱟᱵᱮᱨ ᱞᱮᱱᱟ, ᱛᱟᱵᱮᱨ ᱨᱮᱜᱮᱢ ᱞᱤᱢᱩᱫ ᱜᱚᱡ ᱠᱮᱭᱟ᱾ ᱚᱸᱰᱮ ᱜᱮ ᱚᱱᱟ ᱵᱟᱹᱞᱤ ᱨᱮᱜᱮᱧ ᱛᱚᱯᱟ ᱩᱛᱟᱹᱨ ᱠᱮᱭᱟ ᱦᱩᱱᱟᱹᱝ᱾ ᱟᱢ ᱠᱷᱟᱹᱞᱤᱢ, ᱢᱟᱱᱮ ᱟᱢ ᱫᱚ ᱵᱟᱢ ᱥᱟᱦᱟᱣ ᱫᱟᱲᱮᱭᱟᱜᱼᱟ ᱥᱮ᱾ ᱦᱳᱭ, ᱡᱟᱦᱟᱸ ᱠᱟᱱ ᱜᱮ ᱩᱱᱤᱭᱟᱜ ᱠᱟᱛᱷᱟ ᱫᱚ ᱵᱟᱞᱟᱝ ᱤᱭᱟᱹᱭᱟ, ᱵᱟᱞᱟᱝ ᱨᱚᱯᱚᱲᱟ᱾ ᱫᱮᱥᱮ, ᱫᱮᱥᱮ ᱛᱷᱚᱛᱱᱟ ᱱᱚᱛᱮ ᱛᱟᱢ ᱫᱮ᱾ ᱫᱮ ᱛᱷᱚᱛᱱᱟ ᱱᱚᱛᱮ ᱛᱟᱢ ᱫᱮ᱾ ᱱᱚᱛᱮ ᱛᱟᱢ ᱫᱮ᱾ ᱮ ᱠᱩᱥᱵᱤ, ᱦᱮᱸ, ᱟᱹᱰᱤ ᱠᱮᱴᱮᱡ ᱜᱮ ᱵᱩᱡᱷᱟᱹᱜ ᱠᱟᱱ ᱛᱟᱢ ᱫᱚ ᱛᱷᱚᱛᱱᱟ ᱢᱟ᱾ ᱛᱤᱨᱮᱢ ᱪᱚᱜ ᱦᱚᱪᱚᱧ? ᱟᱫᱚ ᱪᱮᱫ ᱨᱤᱧ ᱪᱚᱜ ᱦᱚᱪᱚ ᱢᱮ? ᱛᱷᱚᱛᱱᱟ ᱫᱚ? ᱛᱷᱚᱛᱱᱟ ᱚᱱᱟ ᱢᱩᱰ ᱫᱚ ᱠᱷᱟᱨᱟᱯ ᱪᱟᱵᱟᱭᱮᱱᱟ᱾ ᱠᱷᱟᱨᱟᱯ ᱮᱱᱟ? ᱟᱨ ᱵᱟᱪᱮᱛᱟ, ᱮᱱᱟᱝ ᱨᱮ ᱡᱟᱦᱟᱸ ᱢᱩᱰ ᱛᱟᱦᱮᱸ ᱠᱟᱱᱟ ᱥᱮ, ᱚᱱᱟ ᱵᱚᱫᱚᱞ ᱪᱟᱵᱟᱭᱮᱱᱟ᱾ ᱢᱚᱱᱮ ᱵᱚᱫᱚᱞ ᱮᱱᱟ? ᱢᱚᱱᱮ ᱵᱚᱫᱚᱞ ᱮᱱᱟ᱾ ᱦᱮᱸ? ᱟᱥᱟ ᱢᱚᱱᱮ ᱵᱟᱥᱟᱭᱮᱱᱟ? ᱟᱨ ᱵᱟᱪᱮᱛᱟ, ᱛᱤᱱᱟᱹᱜ ᱤᱧ ᱠᱩᱥᱤ ᱞᱮᱱ ᱛᱟᱦᱮᱸᱱᱟ ᱟᱢ ᱪᱚᱜ ᱟᱹᱧᱟ ᱢᱮᱱᱛᱮ, ᱩᱱᱤ ᱦᱮᱡ ᱮᱱ ᱠᱷᱟᱹᱛᱤᱨ ᱵᱟᱢ ᱪᱚᱜ ᱫᱟᱲᱮᱭᱟᱫᱤᱧᱟ᱾ ᱩᱱᱤ ᱵᱚᱫᱢᱟᱥ ᱥᱟᱲᱟ ᱨᱟᱱᱴᱤ ᱢᱮᱨᱚᱢᱮ ᱯᱟᱱᱛᱮᱭᱮᱫ ᱠᱚᱣᱟᱭ ᱛᱚᱨ ᱜᱷᱚᱨ ᱜᱩᱥᱴᱤ ᱥᱟᱲᱟ ᱡᱮ ᱡᱤᱵᱚᱱ ᱨᱮᱢ ᱧᱮᱞ ᱞᱮᱫ ᱠᱚᱣᱟ ᱥᱮ ᱡᱟᱞ ᱪᱟᱴᱟ ᱢᱚᱨᱚᱱ ᱠᱷᱤᱭᱟᱹ 12 ᱵᱤᱫᱷᱩᱣᱟᱹ, 13 ᱵᱤᱫᱷᱩᱣᱟᱹ, 14 ᱵᱤᱫᱷᱩᱣᱟᱹ, 17 ᱵᱤᱫᱷᱩᱣᱟᱹ, 150 ᱵᱤᱫᱷᱩᱣᱟᱹ, ᱥᱟᱲᱟ ᱢᱮᱨᱚᱢ ᱵᱤᱫᱷᱩᱣᱟᱹ, ᱵᱚᱫᱟ ᱵᱤᱫᱷᱩᱣᱟᱹ, ᱰᱟᱝᱨᱤ ᱵᱤᱫᱷᱩᱣᱟᱹ, ᱡᱷᱚᱛᱚ ᱯᱮ ᱵᱤᱫᱷᱩᱣᱟᱹ ᱜᱮᱭᱟ, ᱟᱯᱮ ᱵᱚᱝᱥᱚ ᱵᱤᱫᱷᱩᱣᱟᱹ᱾ ᱛᱷᱚᱲᱟ ᱠᱷᱟᱹᱞᱤ ᱦᱟᱸᱰᱮ ᱯᱟᱱᱛᱮᱭᱮᱫ ᱠᱚᱣᱟᱭ, ᱤᱧᱟᱹᱜ ᱵᱚᱦᱚᱜ ᱮ ᱠᱷᱟᱨᱟᱯ ᱪᱟᱵᱟ ᱠᱮᱫ ᱛᱤᱧᱟᱹ᱾ ᱥᱟᱲᱟᱧ ᱠᱩᱴᱟᱹᱢ ᱢᱮᱭᱟ ᱡᱩᱫᱤᱢ ᱯᱚᱪᱚᱨ ᱪᱟᱞᱟᱜᱼᱟ᱾ ᱥᱟᱲᱟ ᱡᱤᱵᱚᱱ ᱨᱮ ᱱᱚᱰᱮ ᱟᱯᱮ ᱵᱚᱝᱥᱚ ᱨᱮᱠᱚ ᱛᱟᱦᱮᱸ ᱠᱟᱱᱟ ᱥᱮ ᱨᱟᱺᱰᱤ ᱢᱮᱨᱚᱢ ᱥᱮ ᱱᱚᱰᱮᱢ ᱯᱟᱱᱛᱮᱭᱮᱫ ᱠᱚᱣᱟ, ᱮᱢᱟᱢᱟᱞᱟᱝ ᱦᱟᱸᱜ᱾ ᱦᱮᱸ? ᱟᱢ ᱥᱟᱦᱮᱫ ᱧᱚᱜ ᱢᱮ᱾ ᱟᱢ ᱨᱚᱦᱮᱫ ᱦᱟᱛᱟᱲ ᱢᱮ, ᱤᱧ ᱫᱚ ᱫᱟᱠᱟᱧ ᱡᱚᱢ ᱟᱹᱜᱩᱭ ᱞᱮᱜᱮ᱾ ᱫᱟᱠᱟ ᱡᱚᱢ ᱟᱹᱜᱩᱭᱟ? ᱦᱳᱭ, ᱟᱢᱟᱜ ᱨᱚᱲ ᱟᱸᱡᱚᱢ ᱛᱮᱜᱮ ᱫᱟᱠᱟ ᱠᱚ ᱨᱮᱸᱜᱮᱡ ᱪᱟᱵᱟ ᱠᱮᱫᱤᱧᱟ᱾ ᱦᱳᱭ, ᱫᱩ ᱪᱟᱞᱟᱜ ᱢᱮ᱾ ᱪᱟᱞᱟᱜ᱾ ᱥᱟᱜᱟᱫ, ᱚᱠᱟ ᱥᱮᱱ ᱪᱟᱞᱟᱜ ᱠᱟᱱᱟ? ᱚᱱᱛᱮ ᱠᱮᱱᱟᱞ ᱜᱷᱟᱴ ᱥᱮᱱ ᱜᱮ᱾ ᱦᱚ, ᱠᱮᱱᱟᱞ ᱜᱷᱟᱴ ᱥᱮᱫ ᱜᱮ ᱵᱟ? ᱦᱳᱭ᱾ ᱦᱳᱭ, ᱤᱧ ᱫᱚᱧ ᱟᱹᱨᱩᱵ ᱯᱷᱟᱨᱪᱟ ᱵᱟᱲᱟ ᱦᱮᱡ ᱮᱱᱟ᱾ ᱚ, ᱟᱹᱨᱩᱵ ᱯᱷᱟᱨᱪᱟᱭᱮᱱᱟ᱾ ᱦᱳᱭ, ᱵᱟᱝ? ᱦᱳᱭ᱾ ᱦᱚ, ᱦᱚ᱾ ᱥᱟᱸᱜᱟᱛ, ᱵᱩᱡᱷᱟᱹᱣ ᱥᱮ? ᱦᱮᱸ᱾ ᱤᱱᱟᱹ ᱦᱤᱞᱳᱜ ᱦᱟᱹᱱᱤ ᱡᱚ ᱠᱚᱲᱟ ᱥᱟᱞᱟᱜ ᱵᱤᱱ ᱧᱟᱯᱟᱢ ᱞᱮᱱ ᱛᱟᱦᱮᱸᱫ᱾ ᱟᱪᱪᱷᱟ, ᱚᱱᱟ ᱵᱟᱞᱤᱜᱟᱫᱟ ᱥᱮᱫ? ᱦᱳᱭ, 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 ᱦᱳᱭ᱾ ᱦᱮᱸ᱾ ᱢᱤᱫᱴᱤᱡ ᱠᱟᱛᱷᱟᱧ ᱢᱮᱛᱟᱢᱟ ᱢᱮᱱᱛᱮ, ᱤᱧ ᱢᱟ ᱤᱧᱟᱹᱜ ᱠᱟᱛᱷᱟ ᱜᱮ ᱵᱟᱹᱵᱤᱱ ᱟᱸᱡᱚᱢ ᱞᱮᱭᱟ ᱟᱫᱚ᱾ ᱠᱟᱛᱷᱟ? ᱪᱮᱫ ᱠᱟᱛᱷᱟ ᱟᱫᱚ ᱵᱟᱢ ᱞᱟᱹᱭ ᱟᱹᱫᱤᱧᱟ? ᱵᱩᱡᱷᱟᱹᱣ ᱥᱟᱸᱜᱟᱛ? ᱦᱮᱸ᱾ ᱟᱢ ᱡᱟᱦᱟᱸᱭ ᱠᱚᱲᱟ ᱥᱟᱞᱟᱜ ᱮᱢ ᱨᱚᱯᱚᱲ ᱠᱟᱱᱟ ᱵᱟᱝᱟ ᱥᱮ? ᱦᱮᱸ᱾ ᱩᱱᱤ ᱫᱚ ᱟᱹᱰᱤ ᱵᱟᱝ ᱴᱷᱤᱠ ᱠᱚᱲᱟ ᱠᱟᱱᱟᱭ, ᱵᱩᱡᱷᱟᱹᱣ ᱠᱮᱜᱼᱟᱢ? ᱵᱟᱝ ᱴᱷᱤᱠ ᱠᱚᱲᱟ? ᱪᱤᱠᱟᱹᱛᱮ ᱥᱟᱸᱜᱟᱛ? ᱵᱟᱝ ᱴᱷᱤᱠ ᱠᱚᱲᱟ ᱫᱚ, ᱩᱱᱤ ᱫᱚ ᱟᱹᱰᱤ ᱜᱟᱱ ᱠᱩᱲᱤ ᱥᱟᱞᱟᱜ ᱨᱚᱯᱚᱲ ᱠᱟᱱᱟ ᱚᱱᱠᱟ ᱜᱮ᱾ ᱟᱹᱰᱤ ᱜᱟᱱ? ᱟᱹᱰᱤ ᱜᱟᱱ ᱠᱩᱲᱤ ᱥᱟᱞᱟᱜ ᱤᱧ ᱱᱤᱡᱮ ᱢᱮᱫ ᱛᱤᱧ ᱧᱮᱞ ᱟᱠᱟᱫᱮᱭᱟ ᱯᱟᱨᱟ᱾ ᱵᱟᱝᱟ ᱥᱟᱸᱜᱟᱛ, ᱩᱱᱤ ᱫᱚ ᱦᱟᱱᱮ ᱟᱹᱰᱤ ᱫᱤᱱ ᱨᱮ ᱢᱟᱱᱮ ᱞᱤᱧ ᱨᱚᱯᱚᱲ ᱠᱟᱱ ᱛᱟᱦᱮᱸᱫ, ᱤᱱᱟᱹ ᱯᱚᱨᱮ ᱟᱫᱚ ᱨᱩᱣᱟᱹᱜ ᱠᱟᱱ ᱛᱟᱦᱮᱸᱫ ᱥᱮ, ᱟᱫᱚ ᱵᱟᱭ ᱨᱚᱯᱚᱲ ᱠᱟᱱ ᱛᱟᱦᱮᱸᱫ, ᱟᱫᱚ ᱱᱤᱛᱚᱜ ᱵᱮᱥ ᱟᱠᱟᱱᱟ, ᱚᱱᱟ ᱛᱮᱞᱤᱧ ᱧᱟᱯᱟᱢᱚᱜ ᱠᱟᱱᱟ᱾ ᱤᱱᱟᱹ ᱦᱤᱞᱳᱜ ᱟᱢ ᱥᱟᱞᱟᱜ ᱫᱚ ᱵᱟᱹᱞᱤᱜᱟᱫᱟ ᱨᱮ ᱧᱟᱯᱟᱢ ᱮᱱᱟ᱾ ᱦᱮᱸ᱾ ᱤᱧ ᱟᱨ ᱢᱤᱫ ᱫᱤᱱᱤᱧ ᱧᱮᱞ ᱠᱮᱫᱮᱭᱟ, ᱦᱟᱱᱟ ᱪᱤᱯᱥ ᱢᱮᱴᱮᱞ ᱠᱷᱟᱫᱟᱱ ᱨᱮ ᱧᱟᱯᱟᱢ ᱟᱠᱟᱱᱟᱭ᱾ ᱵᱟᱲᱟᱭᱟᱢ? ᱥᱟᱹᱨᱤ? ᱦᱚᱸ᱾ ᱟᱢ ᱫᱚ ᱪᱮᱫ ᱟᱫᱚ ᱩᱛᱤ ᱥᱩᱛᱤ ᱥᱩᱛᱤᱧ ᱮᱲᱮ ᱢᱮᱭᱟ ᱥᱮ? ᱤᱧ ᱫᱚ ᱚᱱᱠᱟᱱ ᱦᱚᱲ ᱫᱚᱧ ᱵᱟᱝ ᱠᱟᱱᱟ, ᱵᱩᱡᱷᱟᱹᱣ ᱠᱮᱜᱼᱟᱢ? ᱟᱹᱵᱤᱱᱟᱜ ᱫᱚ ᱦᱟᱱᱮ, ᱮᱭ ᱢᱤᱱᱩ ᱥᱟᱸᱜᱟᱛ, ᱦᱮᱡ ᱞᱮᱱ ᱢᱮᱥᱮ, ᱦᱮᱡ ᱞᱮᱱ ᱢᱮᱥᱮ᱾ ᱪᱮᱫ? ᱦᱮᱡ ᱞᱮᱱ ᱢᱮᱭᱟ᱾ ᱢᱟ, ᱟᱫᱚ ᱩᱱᱤ ᱫᱚ ᱪᱮᱫ ᱠᱟᱛᱮᱢ ᱦᱚᱦᱚ ᱟᱫᱮᱭᱟ? ᱱᱩᱭ ᱦᱚᱸᱧ ᱧᱮᱞ ᱟᱠᱟᱫᱮᱭᱟ᱾ ᱤᱧ? ᱦᱳᱭ᱾ ᱪᱮᱫ ᱮᱢ ᱧᱮᱞ ᱟᱠᱟᱫᱮᱭᱟ? ᱟᱢ ᱤᱱᱟᱹ ᱦᱤᱞᱳᱜ ᱚᱱᱟ ᱢᱮᱴᱮᱞ ᱠᱷᱟᱫᱟᱱ ᱨᱮ ᱢᱤᱫᱴᱤᱡ ᱠᱚᱲᱟ ᱥᱟᱞᱟᱜ ᱨᱚᱯᱚᱲ ᱠᱟᱱ ᱛᱟᱦᱮᱸᱫ᱾ ᱢᱟ, ᱦᱳᱭ, ᱦᱳᱭ, ᱦᱳᱭ᱾ ᱦᱮᱸ, ᱪᱮᱞᱮ? ᱦᱳᱭ᱾ ᱴᱷᱤᱠ᱾ ᱟᱢ ᱡᱟᱦᱟᱸᱭ ᱠᱚᱲᱟ ᱥᱟᱞᱟᱜ ᱮᱢ ᱨᱚᱯᱚᱲ ᱠᱟᱱᱟ, ᱱᱩᱭ ᱦᱚᱸ ᱩᱱᱤ ᱠᱚᱲᱟ ᱥᱟᱞᱟᱜ ᱨᱚᱯᱚᱲ ᱠᱟᱱᱟ᱾ ᱟᱨᱦᱚᱸᱧ ᱧᱮᱞ ᱟᱠᱟᱫᱮᱭᱟ ᱟᱹᱰᱤ ᱜᱟᱱ, ᱟᱨᱦᱚᱸ ᱵᱟᱨ ᱯᱮ ᱜᱚᱴᱟᱝ ᱠᱩᱲᱤ ᱥᱟᱞᱟᱜ ᱧᱮᱞ ᱟᱠᱟᱫᱮᱭᱟ᱾ ᱦᱮᱸ? ᱥᱟᱹᱨᱤ? ᱵᱟᱝᱟ, ᱟᱢ ᱫᱚ ᱮᱲᱮ ᱠᱟᱛᱷᱟᱢ ᱵᱩᱡᱷᱟᱹᱣᱮᱫᱼᱟ᱾ ᱟᱫᱚ ᱪᱮᱫᱟᱜ? ᱱᱚᱣᱟ ᱮᱱᱟᱝ ᱠᱷᱚᱱᱤᱧ ᱢᱮᱛᱟ ᱠᱟᱱᱟ, ᱫᱚ ᱮᱲᱮ ᱠᱚᱲᱟ ᱥᱟᱞᱟᱜ ᱫᱚ ᱪᱤᱠᱟᱹ ᱛᱮᱞᱤᱧ ᱨᱚᱲᱟ? ᱟᱫᱚ? ᱭᱟ, ᱵᱟᱹᱵᱤᱱ ᱯᱟᱹᱛᱭᱟᱹᱜ ᱠᱟᱱᱟ, ᱪᱮᱫ ᱛᱮᱠᱷᱟᱱᱤᱧ ᱯᱟᱹᱛᱭᱟᱹᱣ ᱦᱚᱪᱚ ᱵᱤᱱᱟ? ᱭᱟ, ᱟᱢ ᱡᱚᱞᱚᱱᱮᱢ ᱵᱩᱡᱷᱟᱹᱣᱮᱫᱼᱟ, ᱟᱢᱮᱢ ᱴᱟᱨᱜᱮᱴ ᱞᱮᱫ ᱞᱤᱧᱟ ᱥᱮ? ᱟᱫᱚ? ᱟᱢ ᱵᱟᱢ ᱫᱟᱲᱮᱭᱟᱜ ᱛᱮ ᱟᱢᱮᱢ ᱡᱚᱞᱟᱜ ᱠᱟᱱᱟ᱾ ᱩᱱ ᱫᱤᱱ ᱠᱷᱚᱱ ᱦᱚᱸ ᱟᱡ ᱤᱧ ᱥᱟᱞᱟᱜ ᱨᱚᱯᱚᱲ ᱥᱟᱱᱟ ᱠᱟᱱ ᱛᱟᱦᱮᱸᱫ᱾ ᱵᱟᱝᱟ, ᱟᱫᱚ ᱠᱷᱟᱱ ᱱᱤᱛᱚᱜ ᱫᱚ ᱦᱟᱹᱱᱤ ᱱᱟᱹᱭ ᱠᱚᱲᱟ ᱥᱟᱞᱟᱜ ᱫᱳᱥ ᱵᱟᱲᱟᱭᱮᱫ ᱞᱟᱝ ᱛᱮ, ᱟᱫᱚ ᱠᱷᱟᱹᱯᱟᱹᱨᱤ ᱦᱚᱪᱚ ᱞᱟᱝ ᱞᱟᱜᱟᱜ᱾ ᱛᱤᱥᱤᱧ ᱢᱮᱱ ᱠᱟᱜ ᱵᱮᱱᱟ ᱵᱟᱹᱲᱤᱡ ᱠᱟᱛᱷᱟ? ᱤᱱᱟᱹ ᱦᱤᱞᱳᱜ ᱦᱚᱦᱚ ᱜᱮᱥᱤᱧ ᱦᱚᱦᱚᱣᱟᱫ ᱢᱮᱭᱟ, ᱢᱮᱛᱟᱢ ᱠᱟᱱ ᱛᱟᱦᱮᱸ, ᱭᱟ, ᱥᱟᱵᱚᱱᱤᱧ ᱠᱚᱭ ᱢᱮᱭᱟ ᱢᱮᱱᱛᱮ᱾ ᱟᱫᱚ ᱚᱱᱟᱜᱮ ᱛᱤᱱᱟᱹᱜ ᱫᱩᱞᱟᱹᱲ ᱛᱮᱢ ᱦᱚᱦᱚᱣᱟᱹᱧ ᱠᱟᱱ ᱛᱟᱦᱮᱸᱫ᱾ ᱟᱫᱚ ᱥᱟᱸᱜᱟᱛ ᱠᱩᱲᱤ ᱠᱟᱱ ᱫᱚᱢ, ᱟᱫᱚ ᱤᱱᱠᱟᱹ ᱦᱚᱸ ᱟᱫᱚ ᱵᱟᱹᱧ ᱮᱢᱟᱢᱟ᱾ ᱟᱡᱟᱜ ᱦᱚᱸ ᱟᱥᱟ ᱫᱚ ᱛᱟᱦᱮᱸ ᱠᱟᱱᱟ᱾ ᱦᱳᱭ᱾ ᱠᱷᱟᱹᱞᱤ ᱞᱟᱹᱭ ᱜᱮ ᱞᱟᱹᱭᱮᱜᱼᱟ᱾ ᱤᱧᱟᱹᱜ ᱠᱟᱛᱷᱟ ᱜᱮᱥᱮ ᱵᱟᱹᱵᱤᱱ ᱯᱟᱹᱛᱭᱟᱹᱜ ᱠᱟᱱᱟ? ᱛᱟᱭᱚᱢ ᱛᱮ ᱟᱹᱰᱤ ᱡᱳᱨ ᱵᱤᱱ ᱨᱟᱜᱟ, ᱤᱧ ᱞᱟᱹᱭ ᱟᱹᱵᱤᱱ ᱠᱟᱱᱟ ᱱᱟᱦᱟᱜ᱾ ᱨᱟᱜ ᱟᱹᱞᱤᱧ? ᱦᱚᱸ᱾ ᱥᱟᱹᱨᱤ? ᱥᱟᱹᱨᱤ᱾ ᱥᱟᱹᱨᱤ ᱛᱚ? ᱥᱟᱹᱨᱤ᱾ ᱫᱷᱚᱨᱟᱣ ᱟᱹᱞᱤᱧᱟᱢ ᱛᱚ? ᱦᱚᱸ, ᱫᱷᱚᱨᱟᱣ ᱡᱩᱫᱤ ᱵᱟᱢ ᱫᱷᱚᱨᱟᱣ ᱟᱠᱟᱫ ᱞᱤᱧᱟ? ᱡᱩᱫᱤᱧ ᱫᱷᱚᱨᱟᱣ ᱟᱹᱵᱤᱱ ᱠᱷᱟᱱ? ᱦᱮᱸ? ᱴᱷᱤᱠ᱾ ᱛᱚᱵᱮ ᱞᱤᱧ ᱯᱟᱹᱛᱭᱟᱹᱣ ᱢᱮᱭᱟ, ᱥᱟᱸᱜᱟᱛ ᱠᱟᱱᱟᱢ ᱢᱮᱱᱛᱮ᱾ ᱴᱷᱤᱠ ᱜᱮᱭᱟ᱾ ᱵᱷᱟᱹᱞᱟᱹᱭ ᱞᱟᱹᱜᱤᱫ ᱮᱢ ᱪᱤᱱᱛᱟᱹ ᱟᱠᱟᱫᱼᱟ᱾ ᱪᱚᱞᱚ᱾ ᱭᱟ, ᱚᱠᱟᱨᱮ ᱢᱤᱱᱩ ᱫᱚᱭ ᱞᱟᱹᱭ ᱠᱮᱜᱼᱟ ᱧᱮᱯᱮᱞᱚᱜ, ᱱᱚᱰᱮ ᱜᱮ ᱪᱮᱛᱟ? ᱦᱮᱸ? ᱱᱚᱜᱼᱚᱭ ᱱᱚᱰᱮ ᱜᱮ ᱞᱟᱹᱭ ᱠᱮᱫ ᱫᱚ᱾ ᱢᱤᱱᱩ ᱥᱟᱞᱟᱜ ᱧᱮᱯᱮᱞ ᱠᱟᱛᱮᱫ ᱤᱱᱟᱹ ᱛᱟᱭᱚᱢ ᱫᱩᱥᱨᱟᱹ ᱨᱮᱫᱚ ᱦᱟᱸᱜ ᱤᱧ ᱪᱟᱞᱟᱜᱼᱟ ᱠᱩᱥᱵᱤ ᱴᱷᱮᱱ ᱮᱴᱟᱜ ᱨᱮ᱾ ᱢᱤᱱᱩ ᱥᱟᱞᱟᱜ ᱢᱟᱲᱟᱝ ᱤᱧ ᱧᱮᱯᱮᱞ ᱦᱩᱭ ᱞᱮᱱ ᱜᱮ᱾ ᱱᱚᱰᱮ ᱦᱟᱸᱜ ᱠᱟᱹᱴᱤᱡ ᱫᱩᱞᱟᱹᱲ ᱫᱩᱯᱞᱟᱹᱲ ᱠᱟᱛᱮᱫ ᱟᱫᱚ ᱠᱩᱥᱵᱤ ᱴᱷᱮᱱ ᱧᱮᱯᱮᱞᱚᱜ ᱤᱧ ᱪᱟᱞᱟᱜᱼᱟ᱾ ᱦᱟᱯᱮᱧ ᱛᱟᱺᱜᱤ ᱧᱚᱜ ᱞᱮᱜᱮ ᱟᱨ ᱢᱤᱫ ᱜᱷᱟᱹᱲᱤᱡ᱾ ᱴᱷᱤᱠ ᱠᱟᱛᱷᱟ᱾ ᱮ ᱵᱟᱯ ᱨᱮ᱾ ᱦᱚᱸ, ᱢᱤᱱᱩᱢ ᱥᱮᱴᱮᱨ ᱟᱠᱟᱱᱟ ᱵᱟ? ᱦᱳᱭ᱾ ᱪᱮᱫ ᱟᱫᱚ ᱩᱱᱟᱹᱜ ᱟᱨᱡᱮᱱᱴ ᱫᱚᱢ ᱦᱚᱦᱚ ᱟᱹᱫᱤᱧᱟ ᱢᱟᱥᱮ? ᱟᱨᱡᱮᱱᱴ ᱵᱟ? ᱦᱳᱭ᱾ ᱟᱨᱡᱮᱱᱴ ᱢᱮᱱᱟᱜᱼᱟ ᱥᱮ? ᱟᱨᱡᱮᱱᱴ ᱢᱮᱱᱟᱜᱼᱟ? ᱟᱪᱪᱷᱟ, ᱴᱷᱤᱠ ᱜᱮᱭᱟ᱾ ᱟᱨᱡᱮᱱᱴ ᱡᱚᱠᱷᱚᱱᱮᱢ ᱞᱟᱹᱭ ᱠᱮᱜᱼᱟ, ᱟᱨᱡᱮᱱᱴ ᱯᱩᱨᱟᱹ ᱞᱟᱝ ᱫᱩᱞᱟᱹᱲ ᱛᱮ ᱞᱚᱜᱚᱱ ᱧᱚᱜ ᱟᱢ ᱦᱚᱸ ᱥᱮᱱᱚᱜ ᱢᱮ, ᱤᱧ ᱦᱚᱧ ᱨᱩᱣᱟᱹᱲᱟ, ᱵᱩᱡᱷᱟᱹᱣ᱾ ᱦᱳᱭ᱾ ᱟᱨ ᱱᱚᱣᱟ ᱟᱹᱭᱩᱵ ᱜᱚᱫᱚᱜᱼᱟ ᱥᱮ, ᱴᱷᱟᱹᱠᱩᱨ ᱯᱷᱟᱹᱠᱩᱨ ᱠᱟᱛᱷᱟ᱾ ᱱᱤᱦᱟᱹᱛᱤ, ᱱᱤᱦᱟᱹᱛᱤ᱾ ᱦᱮᱡ ᱮᱢᱟᱱᱚᱜᱼᱟ ᱠᱚ, ᱵᱩᱡᱷᱟᱹᱣ᱾ ᱟᱫᱚ ᱴᱷᱤᱠᱟᱹᱱ ᱵᱟᱹᱱᱩᱜᱼᱟ ᱴᱷᱟᱹᱠᱩᱨᱟᱜ᱾ ᱮ ᱪᱚᱨᱠᱚ, ᱦᱮᱸ᱾ ᱪᱮᱫ ᱞᱮᱠᱟᱧ ᱟᱸᱡᱚᱢᱮᱫ ᱛᱟᱦᱮᱸᱫ, ᱟᱢ ᱡᱮᱢᱚᱱ ᱟᱨᱦᱚᱸ ᱮᱴᱟᱜ ᱠᱩᱲᱤ ᱵᱮᱥᱮᱢ ᱧᱟᱢᱮᱫ ᱠᱚᱣᱟ᱾ ᱟᱞᱚᱢ ᱞᱟᱹᱭᱟ, ᱚᱱᱟ ᱠᱟᱛᱷᱟ ᱫᱚ ᱟᱞᱚᱢ ᱞᱟᱹᱭᱟ᱾ ᱮᱴᱟᱜ ᱠᱩᱲᱤ, ᱤᱧ ᱢᱟ ᱠᱚᱭᱚᱜ ᱦᱚᱸ ᱵᱟᱹᱧ ᱠᱚᱭᱚᱜ ᱠᱚᱣᱟ᱾ ᱥᱟᱹᱨᱤ? ᱥᱟᱹᱨᱤᱧ ᱞᱟᱹᱭᱮᱫᱼᱟ᱾ ᱤᱧ ᱢᱮᱛᱟ ᱠᱤᱱ ᱠᱟᱱᱟ, ᱤᱧᱤᱡ ᱪᱚᱨᱠᱚ ᱫᱚ ᱵᱟᱭ ᱚᱱᱠᱟᱱᱟ᱾ ᱤᱧ ᱡᱟᱦᱟᱸᱭ ᱠᱚᱲᱟᱧ ᱥᱤᱵᱤᱞᱮ ᱠᱟᱱᱟ, ᱩᱱᱤ ᱫᱚ ᱵᱟᱭ ᱚᱱᱠᱟᱱᱟ᱾ ᱢᱮᱱᱠᱷᱟᱱ ᱩᱱᱠᱤᱱ ᱵᱟᱹᱠᱤᱱ ᱯᱟᱹᱛᱭᱟᱹᱜᱼᱟ᱾ ᱚᱠᱚᱭ ᱫᱚ? ᱦᱮᱸ? ᱚᱠᱚᱭ? ᱩᱱᱠᱤᱱ ᱢᱮᱱᱟᱜ ᱠᱤᱱᱟ ᱵᱟᱨ ᱦᱚᱲ᱾ ᱚᱠᱚᱭ? ᱟᱢ ᱫᱚ ᱵᱟᱢ ᱧᱮᱞ ᱠᱟᱜ ᱠᱤᱱᱟ? ᱦᱮᱸ? ᱦᱮᱸ? ᱵᱟᱢ ᱧᱮᱞ ᱠᱟᱜ ᱠᱤᱱᱟ? ᱚᱠᱚᱭ? ᱤᱧ᱾ ᱵᱟᱢ ᱧᱮᱞ ᱠᱟᱜ ᱠᱤᱱᱟ? ᱪᱚᱨᱯᱤ? ᱟᱢ ᱫᱚᱢ ᱪᱤᱠᱟᱹᱭᱮᱫᱼᱟ? ᱪᱮᱫ ᱤᱧ ᱪᱤᱠᱟᱹᱭᱟ? ᱦᱮᱸ? ᱩᱱᱤ ᱥᱟᱸᱜᱟᱛ ᱠᱚᱲᱟ ᱯᱟᱲᱟ ᱩᱱ ᱫᱚ ᱧᱟᱢ ᱞᱮᱫ ᱞᱟᱝ ᱫᱚ ᱵᱟᱹᱞᱤ ᱠᱷᱟᱫᱟᱱ ᱨᱮ᱾ ᱦᱮᱸ᱾ ᱩᱱᱤ ᱯᱟᱨᱟ ᱞᱟᱹᱭᱟᱞᱤᱧ ᱠᱟᱱᱟ ᱟᱹᱞᱤᱧ, ᱟᱢ ᱜᱮ ᱢᱤᱫ ᱦᱚᱲ ᱜᱮ ᱵᱟᱱᱟ ᱦᱚᱲᱮᱢ ᱨᱚᱯᱚᱲᱮᱫ ᱞᱤᱧᱟ, ᱟᱨᱦᱚᱸ ᱮᱴᱟᱜ ᱠᱩᱲᱤ ᱠᱚ ᱥᱟᱞᱟᱜ ᱨᱚᱯᱚᱲ ᱧᱮᱞ ᱠᱟᱜ ᱢᱮᱭᱟ᱾ ᱮ ᱵᱟ, ᱦᱟᱯᱮ, ᱦᱮᱸ, ᱤᱧ ᱡᱚᱢ ᱩᱥᱟᱹᱨ ᱠᱟᱹᱫᱟᱹᱧ᱾ ᱚᱠᱟ ᱨᱮ ᱪᱟᱞᱟᱜ ᱠᱟᱱᱟ? ᱭᱟ, ᱱᱩᱭ ᱨᱟᱺᱰᱤ ᱢᱮᱨᱚᱢ ᱵᱟᱞᱟ ᱵᱷᱟᱹᱭ, ᱨᱟᱺᱰᱤ ᱢᱮᱨᱚᱢ ᱵᱟᱞᱟ ᱟᱢ ᱫᱚ᱾ ᱥᱟᱸᱜᱟᱛ᱾ ᱨᱟᱺᱰᱤ ᱢᱮᱨᱚᱢ, ᱟᱢ ᱱᱚᱰᱮ ᱪᱮᱫ ᱮᱢ ᱪᱤᱠᱟᱹᱭᱮᱫᱼᱟ? ᱤᱧ? ᱦᱮᱸ? ᱤᱧ ᱪᱮᱫ ᱤᱧ ᱪᱤᱠᱟᱹᱭᱮᱫᱼᱟ? ᱵᱚᱠᱞᱚ ᱵᱚᱫᱟ ᱥᱟᱞᱟᱜ᱾ ᱪᱮᱫ ᱦᱚᱸ ᱵᱟᱹᱧ ᱪᱤᱠᱟᱹᱭᱮᱫᱼᱟ, ᱱᱤᱛᱚᱜ ᱪᱤᱠᱟᱹᱭ ᱞᱟᱹᱜᱤᱫ ᱱᱟᱦᱟᱜ ᱠᱚᱭᱚᱜ ᱢᱮ ᱥᱮ᱾ ᱤᱧ ᱪᱚᱝ ᱮᱢ ᱦᱮᱡ ᱟᱠᱟᱱᱟ᱾ ᱮ ᱪᱚᱨᱯᱮ᱾ ᱛᱮᱦᱮᱧ ᱫᱮᱭᱟ, ᱦᱳᱭ᱾ ᱛᱚᱵᱮ ᱞᱚᱜᱚᱱ ᱞᱟᱹᱭ ᱢᱮ, ᱟᱢ ᱤᱧ ᱥᱟᱞᱟᱜ ᱨᱚᱯᱚᱲ ᱠᱟᱱᱟ ᱥᱮ ᱩᱱᱤ ᱥᱟᱞᱟᱜ? ᱦᱳᱭ᱾ ᱨᱚᱯᱚᱲ᱾ ᱤᱧ ᱡᱟᱦᱟᱸ ᱠᱟᱛᱷᱟᱧ ᱟᱸᱡᱚᱢ ᱠᱟᱱᱟ, ᱪᱮᱫ ᱥᱟᱹᱨᱤ? ᱚᱠᱟ ᱠᱟᱛᱷᱟ? ᱚᱱᱮ ᱱᱚᱜᱼᱚᱭ ᱞᱟᱝ ᱧᱮᱞ ᱠᱮᱫᱟ ᱫᱚ, ᱱᱤᱛᱚᱜ ᱥᱟᱹᱨᱤᱭᱮᱱᱟ ᱥᱮ ᱵᱟᱝ? ᱨᱚᱯᱚᱲ ᱟᱵᱚᱱ ᱦᱟᱸᱜ, ᱤᱡ ᱮᱜᱚᱱ ᱜᱤᱧ, ᱦᱮᱸ? ᱚᱠᱟ ᱥᱮᱫ ᱪᱟᱞᱟᱜ ᱠᱟᱱᱟ? ᱱᱚᱰᱮ ᱤᱧ ᱠᱩᱞᱤ ᱢᱮ᱾ ᱞᱟᱹᱭ ᱢᱮ᱾ ᱦᱟᱯᱮ᱾ ᱟᱡ ᱮᱢ ᱥᱤᱵᱤᱞᱟᱭ ᱠᱟᱱᱟ ᱥᱮ ᱤᱧᱮᱢ ᱥᱤᱵᱤᱞᱤᱧ ᱠᱟᱱᱟ, ᱢᱟᱲᱟᱝ ᱞᱟᱹᱭ ᱢᱮ᱾ ᱞᱟᱹᱭ ᱢᱮ ᱞᱚᱜᱚᱱ᱾ ᱦᱮᱸ? ᱞᱟᱹᱭ ᱢᱮ᱾ ᱟᱸᱡᱚᱢ ᱵᱮᱱ, ᱟᱸᱡᱚᱢ ᱵᱮᱱ, ᱦᱮᱸ? ᱥᱤᱵᱤᱞ ᱞᱟᱹᱭ ᱞᱮᱠᱷᱟᱱ ᱫᱚ ᱤᱧ ᱫᱚ ᱫᱚᱠᱟᱱ ᱨᱮ ᱧᱟᱢᱚᱜ ᱚᱱᱟ ᱡᱤᱞᱯᱤ ᱞᱟᱹᱰᱩ ᱜᱮ ᱥᱤᱵᱤᱞ ᱞᱤᱧᱟ, ᱵᱩᱡᱷᱟᱹᱣ? ᱟᱢ ᱫᱚ ᱟᱞᱮᱭᱟᱜ ᱫᱩᱞᱟᱹᱲ ᱫᱚ ᱵᱟᱝ ᱥᱤᱵᱤᱞ ᱢᱮᱭᱟ? ᱦᱮᱸ? ᱟᱞᱮᱭᱟᱜ ᱫᱩᱞᱟᱹᱲ ᱫᱚ ᱵᱟᱝ ᱥᱤᱵᱤᱞ ᱢᱮᱭᱟ? ᱟᱹᱵᱤᱱᱟᱜ ᱫᱚ ᱥᱤᱵᱤᱞ ᱫᱚ ᱥᱤᱵᱤᱞ ᱜᱮ, ᱟᱫᱚ ᱚᱠᱟ ᱥᱤᱵᱤᱞᱟ, ᱚᱠᱟ ᱠᱟᱥᱟ, ᱚᱱᱟ ᱢᱟᱧ ᱦᱤᱲᱤᱧ ᱪᱟᱵᱟ ᱠᱮᱜᱼᱟ᱾ ᱟᱫᱚ ᱱᱤᱛᱚᱜ ᱢᱟᱱᱮ ᱥᱤᱨᱤᱭᱟᱥ ᱠᱟᱹᱴᱤᱡ ᱤᱧ ᱪᱟᱞᱟᱣ ᱦᱮᱡ ᱞᱮᱱ ᱜᱮᱭᱟ᱾ ᱵᱟᱯᱨᱮ, ᱱᱚᱣᱟ ᱫᱚ ᱪᱮᱫ ᱢᱟᱴ ᱛᱟᱦᱮᱸ ᱠᱟᱱᱟ? ᱱᱚᱣᱟ ᱫᱚ ᱢᱟᱱᱮ ᱯᱟᱠᱤᱥᱛᱟᱱ ᱵᱚᱰᱟᱨ ᱨᱮ ᱵᱚᱢ ᱠᱚ ᱜᱤᱰᱤ ᱠᱮᱫ ᱞᱮᱠᱟᱧ ᱵᱩᱡᱷᱟᱹᱣ ᱠᱮᱜᱼᱟ᱾ ᱤᱧᱟᱹᱜ ᱫᱮᱭᱟ ᱢᱟ ᱚᱱᱟ ᱵᱚᱰᱟᱨ ᱞᱮᱠᱟ ᱠᱚ ᱵᱩᱡᱷᱟᱹᱣ ᱠᱮᱜᱼᱟ᱾ ᱵᱟᱯᱨᱮ, ᱢᱟᱴ ᱠᱷᱟᱹᱞᱤ ᱰᱷᱟᱭ ᱰᱷᱩᱭ, ᱰᱷᱟᱭ ᱰᱷᱩᱭ᱾ ᱛᱤᱱᱟᱹᱜ ᱠᱚᱥᱴᱚ ᱛᱮ, ᱛᱤᱱᱟᱹᱜ ᱠᱚᱥᱴᱚ ᱛᱮ ᱫᱩᱞᱟᱹᱲ ᱨᱮᱱᱟᱜ ᱵᱤᱸᱫᱤ ᱜᱟᱱᱟᱜ ᱤᱧ ᱵᱮᱱᱟᱣ ᱞᱮᱜᱼᱟ, ᱢᱮᱱᱠᱷᱟᱱ ᱱᱩᱭ ᱦᱟᱹᱨᱭᱟᱹᱲ ᱯᱤᱯᱤᱲ ᱡᱟᱝ ᱦᱮᱡ ᱠᱟᱛᱮ ᱡᱚᱛᱚ ᱜᱟᱱᱟᱜ ᱮ ᱛᱚᱯᱟᱜ ᱪᱟᱵᱟ ᱠᱮᱫ᱾ ᱟᱹᱰᱤ ᱨᱟᱨᱟᱜ ᱥᱟᱱᱟᱧ ᱠᱟᱱᱟ᱾ ᱪᱮᱫ ᱤᱧ ᱢᱮᱱᱟ? ᱪᱮᱫ ᱦᱚᱸ ᱵᱟᱹᱧ ᱞᱟᱹᱭᱟ᱾ ᱟᱫᱚ ᱪᱮᱫ ᱦᱚᱸ ᱵᱟᱹᱧ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾